ᱛᱚ ᱡᱚᱦᱟᱨ ᱜᱮ ᱥᱟᱱᱟᱢ ᱠᱚ, ᱟᱨ ᱱᱤᱛᱚᱜ ᱴᱟᱭᱤᱢ ᱦᱩᱭᱩᱜ ᱠᱟᱱᱟ ᱱᱟᱜ 10ᱴᱟ᱾ ᱟᱨ ᱧᱮᱞ ᱯᱮ, ᱫᱟᱜ ᱛᱮ ᱯᱩᱨᱟᱹ ᱱᱚᱜᱼᱚ ᱱᱚᱝᱠᱟ ᱱᱟᱜ ᱫᱟᱜ ᱯᱩᱠᱷᱨᱤ ᱠᱟᱱᱟ ᱱᱚᱰᱮ ᱫᱚ᱾ ᱮᱸᱰᱮ ᱠᱷᱚᱱ ᱛᱮ ᱜᱟᱯᱟ ᱛᱤᱱ ᱫᱚ ᱱᱟᱜ ᱪᱷᱩᱴᱤ ᱢᱮᱱᱟᱜᱼᱟ, ᱚᱱᱟ ᱥᱟᱶᱛᱮ ᱚᱜᱚᱥᱴ 15 ᱦᱚᱸ ᱢᱮᱱᱟᱜᱼᱟ, ᱫᱟᱠᱟ ᱠᱚᱦᱚᱸ ᱡᱚᱢ ᱦᱩᱭᱱᱟ᱾ ᱛᱟᱨᱯᱚᱨᱮ ᱡᱤᱱᱥ ᱠᱚ ᱪᱮᱠ ᱦᱩᱭᱩᱜ ᱠᱟᱱᱟ ᱱᱟᱜ, ᱠᱚᱥᱴᱤᱭᱩᱢ ᱚᱠᱟ ᱞᱮᱠᱟ ᱯᱷᱤᱴᱤᱝᱚᱜ ᱠᱟᱱᱟ ᱪᱮ ᱵᱟᱝ, ᱡᱟᱦᱟᱸ ᱛᱤᱱᱟᱹᱜ ᱱᱟᱜ ᱡᱚᱛᱟ ᱠᱚ, ᱢᱚᱡᱟ ᱠᱚ, ᱮᱸᱰᱮ ᱠᱷᱚᱱ ᱛᱮ ᱱᱟᱣᱟ ᱱᱟᱣᱟ ᱫᱚᱛᱚ ᱯᱮᱱᱴ ᱠᱚ, ᱵᱚᱦᱚᱜ ᱨᱮᱱᱟᱜ ᱴᱩᱯᱤ ᱠᱚ, ᱡᱚᱛᱚ ᱞᱮᱠᱟᱱ ᱡᱤᱱᱤᱥ ᱠᱚ ᱮᱢᱟ ᱟᱠᱟᱫ ᱞᱮᱭᱟ, ᱚᱱᱟ ᱜᱮ ᱱᱟᱜ ᱪᱮᱠ ᱦᱩᱭᱩᱜᱼᱟ᱾ ᱮᱸᱰᱮ ᱠᱷᱚᱱ ᱛᱮ ᱡᱩᱫᱤ ᱵᱟᱭ ᱯᱷᱤᱴᱤᱝᱚᱜᱼᱟ, ᱚᱱᱟ ᱠᱚᱜᱮ ᱥᱤᱞᱟᱹᱭ ᱵᱟᱲᱟ ᱦᱩᱭᱩᱜᱼᱟ᱾ ᱮᱸᱰᱮ ᱠᱷᱚᱱ ᱛᱮ ᱱᱟᱜ ᱜᱟᱯᱟ ᱥᱮᱛᱟᱜ ᱵᱮᱨᱮᱫ ᱦᱩᱭᱩᱜᱼᱟ, ᱥᱤᱫᱷᱟᱹ ᱪᱟᱞᱟᱣ ᱦᱩᱭᱩᱜᱼᱟ ᱱᱟᱜ ᱛᱟᱵᱚ ᱚᱠᱟ ᱟᱵᱚᱣᱟᱜ ᱤᱭᱟᱹ ᱡᱟᱦᱟᱱᱟᱜ ᱯᱚᱛᱠᱟ ᱩᱛᱛᱳᱞᱚᱱ ᱦᱩᱭᱩᱜᱼᱟ, ᱚᱸᱰᱮ ᱱᱟᱜ ᱥᱮᱱ ᱦᱩᱭᱩᱜᱼᱟ᱾ ᱛᱚ ᱱᱤᱛᱚᱜ ᱫᱚ ᱱᱟᱦᱟᱜ ᱠᱚᱲᱟ ᱠᱚᱠᱚ ᱥᱟᱯᱲᱟᱜ ᱠᱟᱱᱟ, ᱴᱟᱭᱤᱢ ᱦᱩᱭᱩᱜ ᱠᱟᱱᱟ 6ᱴᱟ 20 ᱟᱨ 8ᱴᱟ ᱵᱚᱲᱮ ᱴᱟᱭᱤᱢ ᱠᱚ ᱮᱢ ᱠᱟᱜᱼᱟ᱾ ᱟᱨ ᱡᱟᱦᱟᱸᱭ ᱛᱟᱞᱮ ᱜᱮᱥᱴ ᱦᱤᱡᱩᱜ ᱠᱟᱱᱟᱭ ᱱᱟᱦᱟᱜ, ᱟᱹᱰᱤ ᱥᱟᱺᱜᱤᱧ ᱠᱷᱚᱱ ᱦᱤᱡᱩᱜ ᱠᱟᱱᱟᱭ ᱩᱱᱤ ᱫᱚ᱾ ᱟᱨ ᱵᱟᱨ ᱡᱟᱭᱜᱟ ᱨᱮ ᱱᱟᱦᱟᱜ ᱤᱭᱟᱹ ᱯᱚᱛᱠᱟ ᱚᱴᱟᱝ ᱦᱩᱭᱩᱜᱼᱟ᱾ ᱟᱫᱚ ᱤᱧ ᱢᱟ ᱵᱟᱹᱧ ᱪᱟᱞᱟᱜ ᱠᱟᱱᱟ, ᱟᱨ ᱪᱤᱠᱟᱹᱭᱟᱵᱚ, ᱡᱟᱦᱟᱸ ᱛᱤᱱᱟᱹᱜ ᱢᱮᱱᱟᱜ ᱠᱚᱣᱟ ᱠᱚᱲᱟ ᱠᱚ, ᱩᱱᱠᱩ ᱜᱮ ᱱᱟᱦᱟᱜ ᱥᱟᱯᱲᱟᱣ ᱵᱟᱲᱟ ᱦᱩᱭᱩᱜ ᱠᱟᱱᱟ᱾ ᱟᱨ ᱜᱟᱹᱰᱤ ᱵᱟᱭ ᱦᱩᱭᱩᱜᱼᱟ ᱠᱚ ᱢᱮᱱ ᱠᱮᱜᱼᱟ, ᱚᱱᱟ ᱤᱫᱤ ᱠᱟᱛᱮ ᱱᱟᱦᱟᱜ ᱫᱩᱠ ᱜᱮ ᱵᱩᱡᱷᱟᱹᱜ ᱠᱟᱱᱟ, ᱵᱟᱠᱷᱟᱱ ᱫᱚ ᱵᱟᱭᱤᱠ ᱠᱚᱛᱮ ᱥᱮᱱ ᱦᱩᱭᱩᱜᱼᱟ ᱢᱮᱱ ᱦᱩᱭᱩᱜ ᱠᱟᱱᱟ᱾ ᱟᱫᱚ ᱠᱚᱲᱟ ᱠᱚ ᱵᱟᱠᱚ ᱧᱟᱢᱚᱜ ᱠᱷᱟᱱ ᱫᱚ ᱱᱟᱦᱟᱜ ᱵᱟᱝ ᱪᱟᱞᱟᱣ ᱦᱩᱭᱩᱜᱼᱟ᱾ ᱟᱫᱚ ᱱᱩᱠᱩ ᱡᱚᱴᱟᱣ ᱠᱚᱜᱮᱧ ᱥᱟᱯᱲᱟᱣᱮᱫ ᱠᱚᱣᱟ ᱛᱚᱠᱷᱚᱱ ᱦᱟᱸᱜ, ᱩᱱᱠᱩ ᱯᱩᱨᱟᱹ ᱴᱚᱯᱟᱴᱚᱯ ᱥᱟᱯᱲᱟᱣ ᱮᱱ ᱠᱷᱟᱱ ᱜᱮ ᱱᱟᱦᱟᱜ ᱥᱮᱱ ᱦᱩᱭᱩᱜᱼᱟ᱾ ᱛᱚ ᱯᱷᱟᱭᱱᱟᱞᱤ ᱛᱮᱦᱮᱧ ᱫᱚ ᱱᱟᱦᱟᱜ ᱦᱩᱭᱩᱜ ᱠᱟᱱᱟ ᱚᱜᱚᱥᱴ 15, ᱡᱟᱦᱟᱸ ᱫᱚᱠᱚ ᱢᱮᱛᱟᱜᱼᱟ ᱤᱱᱰᱤᱯᱮᱱᱰᱮᱱᱥ ᱰᱮ, ᱥᱣᱟᱫᱷᱤᱱᱚᱛᱟ ᱫᱤᱵᱚᱥ᱾ ᱟᱨ ᱱᱚᱣᱟ ᱫᱚ ᱦᱩᱭᱩᱜ ᱠᱟᱱᱟ 78 ᱛᱚᱢᱚ᱾ ᱵᱟᱨᱭᱟ ᱡᱟᱭᱜᱟ ᱨᱮᱞᱮ ᱯᱟᱞᱚᱱ ᱜᱮᱭᱟ᱾ ᱢᱤᱫᱴᱤᱡ ᱫᱚ ᱢᱟᱱᱮ ᱚᱯᱷᱤᱥ ᱛᱟᱞᱮ ᱱᱟᱦᱟᱜ ᱡᱟᱦᱟᱸ ᱵᱷᱤᱛᱤᱨ ᱨᱮ ᱢᱮᱱᱟᱜᱼᱟ, ᱟᱨ ᱢᱤᱫᱴᱤᱡ ᱱᱮᱛᱟᱨ ᱱᱟᱦᱟᱜ ᱯᱩᱨᱟᱹ ᱢᱟᱨᱟᱝ ᱩᱛᱟᱹᱨ ᱵᱤᱞᱰᱤᱝ ᱵᱮᱱᱟᱣ ᱠᱟᱱᱟ ᱵᱟᱨ ᱡᱟᱭᱜᱟ ᱨᱮ᱾ ᱟᱨ ᱵᱟᱨᱭᱟ ᱫᱚᱲᱚ ᱵᱮᱱᱟᱣ ᱞᱮᱱᱟ, ᱵᱟᱱᱟᱨ ᱜᱮ ᱚᱯᱷᱤᱥ ᱨᱮ ᱯᱷᱟᱥᱴ ᱩᱛᱛᱳᱞᱚᱱ ᱦᱩᱭᱱᱟ, ᱛᱟᱭᱱᱚᱢ ᱛᱮ ᱱᱟᱣᱟ ᱚᱯᱷᱤᱥ, ᱢᱟᱱᱮ ᱢᱟᱨᱮᱭᱟᱜ ᱨᱮ ᱯᱷᱟᱥᱴ ᱦᱩᱭᱱᱟ, ᱛᱟᱨᱯᱚᱨᱮ ᱱᱟᱣᱟᱱᱟᱜ ᱨᱮ, ᱵᱟᱨ ᱡᱟᱭᱜᱟ ᱨᱮ ᱦᱩᱭᱱᱟ᱾ ᱮᱸᱰᱮ ᱠᱷᱚᱱ ᱛᱮ ᱱᱟᱦᱟᱜ ᱡᱚᱢᱟᱜ ᱧᱩᱣᱟᱜ ᱠᱚᱫᱚ ᱵᱟᱠᱚ ᱮᱢᱟ ᱞᱮᱭᱟ, ᱚᱱᱟ ᱫᱚ ᱱᱟᱦᱟᱜ ᱨᱚᱵᱤᱵᱟᱨ ᱦᱤᱞᱳᱜ ᱠᱚ ᱮᱢᱚᱜᱼᱟ᱾ ᱟᱨ ᱛᱮᱦᱮᱧ ᱫᱚ ᱜᱩᱨᱩᱵᱟᱨ ᱠᱟᱱᱟ, ᱠᱚ ᱢᱮᱛᱟ ᱞᱮᱭᱟ ᱛᱮᱦᱮᱧ ᱫᱚ ᱵᱟᱭ ᱦᱩᱭᱩᱜᱼᱟ, ᱨᱚᱵᱤᱵᱟᱨ ᱦᱤᱞᱳᱜ, ᱛᱮᱦᱮᱧ ᱫᱚ ᱜᱩᱨᱩᱵᱟᱨ ᱠᱟᱱᱟ, ᱡᱚᱢᱟᱜ ᱠᱚᱫᱚ ᱵᱟᱭ ᱦᱩᱭᱩᱜᱼᱟ, ᱯᱷᱟᱭᱱᱟᱞᱤ ᱨᱚᱵᱤᱵᱟᱨ ᱦᱤᱞᱳᱜ ᱱᱟᱦᱟᱜ ᱦᱩᱭᱩᱜᱼᱟ ᱠᱚ ᱢᱮᱱ ᱠᱮᱭᱟ᱾ ᱛᱚ ᱚᱱᱟᱜᱮ ᱱᱟᱦᱟᱜ ᱨᱚᱵᱤᱵᱟᱨ ᱦᱤᱞᱳᱜ ᱪᱮᱫ ᱠᱚ ᱦᱩᱭᱩᱜᱼᱟ, ᱚᱱᱟᱜᱮ ᱱᱟᱦᱟᱜ ᱧᱮᱞ ᱦᱩᱭᱩᱜ ᱠᱟᱱᱟ᱾ ᱟᱨ ᱚᱱᱟ ᱫᱚ ᱛᱟᱵᱚ ᱟᱹᱰᱤ ᱥᱢᱚᱨᱚᱱᱤᱭᱚ ᱫᱤᱱ ᱠᱟᱱᱟ᱾ ᱟᱨ ᱵᱟᱠᱷᱟᱱ ᱧᱮᱞ ᱯᱮ, ᱵᱟᱝᱞᱟᱫᱮᱥ ᱠᱚᱨᱮ ᱪᱮᱫ ᱞᱮᱠᱟ ᱛᱟᱯᱟᱢ ᱛᱮ ᱯᱩᱨᱟᱹ ᱫᱤᱥᱚᱢ ᱠᱚ ᱞᱚ ᱛᱚᱨᱚᱡ ᱪᱟᱵᱟᱭᱮᱱᱟ᱾ ᱚᱱᱟ ᱪᱤᱠᱟᱹ ᱟᱡᱟᱫ ᱧᱟᱢ ᱠᱮᱜᱼᱟ ᱵᱚ, ᱟᱨ ᱡᱟᱦᱟᱸ ᱛᱤᱱᱟᱹᱜ ᱜᱮ ᱟᱵᱚ ᱢᱮᱱᱟᱜ ᱠᱟᱱᱟ ᱥᱚᱦᱤᱫ ᱟᱠᱟᱱᱟ ᱠᱚ ᱡᱚᱣᱟᱱ ᱠᱚ, ᱛᱚ ᱡᱚᱛᱚ ᱦᱚᱲ ᱠᱚᱜᱮ ᱵᱚ ᱩᱭᱦᱟᱹᱨ ᱠᱚᱣᱟ᱾ ᱟᱨ ᱟᱜᱟᱢᱤ ᱫᱤᱱ ᱨᱮ ᱚᱠᱟ ᱞᱮᱠᱟ ᱱᱟᱯᱟᱭ ᱨᱮᱵᱚ ᱛᱟᱦᱮᱱ ᱢᱟ, ᱟᱨ ᱚᱥᱩᱵᱤᱫᱷᱟ ᱠᱚ ᱪᱮᱫ ᱦᱚᱸ ᱟᱞᱚ ᱦᱩᱭᱩᱜ ᱢᱟ, ᱚᱱᱟᱜᱮ ᱟᱥ᱾ ᱟᱨ ᱰᱷᱮᱨ ᱫᱚ ᱵᱟᱹᱧ ᱢᱮᱱᱮᱫᱼᱟ ᱛᱟᱵᱚ, ᱵᱟᱲᱟᱭ ᱠᱟᱜ ᱜᱮᱭᱟ ᱯᱮ᱾ ᱟᱨ ᱱᱚᱰᱮ ᱜᱮ ᱵᱷᱤᱰᱤᱭᱳᱧ ᱢᱩᱪᱟᱹᱫᱮᱜᱼᱟ᱾